ᱥᱟᱱᱟᱢ ᱠᱚᱜᱮ ᱡᱚᱦᱟᱨ᱾ ᱦᱟᱞᱮ ᱜᱮ ᱵᱟᱲᱟᱭ ᱧᱟᱢ ᱟᱠᱟᱱᱟ, ᱡᱷᱟᱲᱠᱷᱚᱸᱰ ᱯᱚᱱᱚᱛ ᱨᱮᱱᱟᱜ ᱨᱟᱡᱽᱢᱚᱦᱚᱞ ᱨᱤᱱᱤᱡ ᱮᱢᱯᱤ ᱜᱚᱢᱠᱮ ᱵᱤᱡᱚᱭ ᱦᱟᱸᱥᱫᱟ ᱟᱹᱭᱩᱨ ᱛᱮ ᱨᱳᱢᱟᱱ ᱪᱤᱠᱤ ᱨᱮᱱ ᱥᱟᱯᱳᱨᱴᱟᱨ ᱥᱟᱱᱛᱟᱲ ᱯᱚᱨᱜᱚᱱᱟ ᱨᱮ ᱡᱟᱛᱮ ᱨᱳᱢᱟᱱ ᱛᱮᱜᱮ ᱯᱟᱲᱦᱟᱜ ᱪᱟᱞᱟᱜ ᱢᱟ ᱥᱟᱱᱛᱟᱲᱤ, ᱚᱱᱠᱟᱱᱟᱜ ᱢᱤᱫᱴᱟᱝ ᱠᱚ ᱫᱟᱹᱵᱤ ᱟᱠᱟᱫᱼᱟ ᱦᱮᱢᱚᱱᱛᱚ ᱥᱚᱨᱮᱱ ᱥᱚᱨᱠᱟᱨ ᱴᱷᱮᱱ᱾ ᱥᱚᱨᱠᱟᱨ ᱠᱚ ᱢᱮᱛᱟᱭ ᱠᱟᱱᱟ, ᱵᱟᱝᱢᱟ ᱚᱞᱪᱤᱠᱤ ᱫᱚ ᱚᱥᱩᱫᱽᱫᱷᱚ ᱜᱮᱭᱟ, ᱚᱞᱪᱤᱠᱤ ᱛᱮᱫᱚ ᱵᱟᱝ, ᱨᱳᱢᱟᱱ ᱛᱮᱜᱮ ᱦᱩᱭᱩᱜ ᱢᱟ᱾ ᱱᱚᱜᱼᱚ ᱱᱚᱝᱠᱟᱱ ᱵᱮᱵᱟᱹᱲᱤᱡ ᱠᱟᱛᱷᱟ ᱢᱮᱱ ᱠᱟᱛᱮ ᱮᱢᱯᱤ ᱵᱤᱡᱚᱭ ᱦᱟᱸᱥᱫᱟ ᱜᱚᱢᱠᱮ ᱥᱟᱶ ᱥᱟᱶᱛᱮ ᱡᱟᱦᱟᱸᱭ ᱠᱚ ᱚᱞᱪᱤᱠᱤ ᱠᱚ ᱵᱤᱨᱳᱫᱷᱤᱛᱟᱭᱮᱫᱟ, ᱩᱱᱠᱩ ᱨᱳᱢᱟᱱ ᱞᱤᱯᱤ ᱨᱮᱱ ᱥᱟᱯᱳᱨᱴᱟᱨᱤ ᱴᱷᱮᱱ ᱤᱧ ᱱᱚᱣᱟ ᱠᱟᱛᱷᱟᱧ ᱢᱮᱢᱮᱱ ᱠᱟᱱᱟ, ᱵᱚᱭᱦᱟ, ᱠᱟᱹᱡ ᱟᱯᱮᱭᱟᱜ ᱦᱟᱛᱟᱝ ᱜᱮ ᱠᱟᱹᱡ ᱥᱩᱫᱽᱫᱷᱚᱭ ᱛᱟᱯᱮ, ᱟᱯᱮᱭᱟᱜ ᱦᱩᱫᱤᱥ ᱜᱮ ᱠᱟᱹᱡ ᱥᱩᱫᱽᱫᱷᱚᱭ ᱛᱟᱯᱮ᱾ ᱪᱮᱫᱟᱜ ᱥᱮ ᱟᱯᱮ ᱫᱚ ᱚᱞᱪᱤᱠᱤ ᱵᱤᱨᱳᱫᱷᱤᱛᱟ ᱞᱟᱹᱜᱤᱫ ᱛᱮ ᱮᱢᱚᱱ ᱵᱮᱵᱟᱹᱲᱤᱡ ᱠᱟᱛᱷᱟ ᱯᱮ ᱞᱟᱹᱭᱮᱫᱟ, ᱡᱟᱦᱟᱸ ᱫᱚ ᱟᱯᱮᱭᱟᱜ ᱩᱯᱨᱩᱢ ᱜᱮ ᱥᱟᱵ ᱨᱟᱠᱟᱵ ᱮᱫᱟ ᱯᱮ᱾ ᱠᱟᱹᱡ ᱯᱟᱹᱨᱥᱤ ᱟᱛᱮ ᱠᱟᱹᱡ ᱛᱚᱫᱵᱤᱞ ᱛᱟᱵᱚᱱ ᱯᱮ᱾ ᱯᱷᱳᱱᱮᱴᱤᱠᱥ, ᱯᱷᱤᱞᱳᱞᱚᱡᱤ, ᱞᱤᱝᱜᱩᱭᱤᱥᱴᱤᱠᱥ, ᱱᱚᱜᱼᱚ ᱱᱚᱣᱟ ᱠᱚ ᱟᱛᱮ ᱠᱟᱹᱡ ᱪᱚᱨᱪᱟᱭ ᱯᱮ᱾ ᱟᱨ ᱨᱳᱢᱟᱱ ᱞᱤᱯᱤ ᱡᱟᱦᱟᱸᱭ ᱵᱮᱵᱚᱦᱟᱨ ᱞᱟᱜᱼᱟᱭ ᱡᱷᱚᱛᱚ ᱠᱷᱚᱱ ᱵᱮᱥᱤ, ᱩᱱᱤ ᱯᱤ ᱳ ᱵᱳᱰᱤᱝ ᱥᱟᱦᱮᱵᱟᱜ ᱠᱟᱹᱡ ᱮ ᱥᱟᱱᱛᱟᱞ ᱰᱤᱠᱥᱚᱱᱟᱨᱤ ᱨᱮᱱᱟᱜ ᱯᱨᱤᱯᱷᱮᱥ ᱠᱟᱹᱡ ᱯᱟᱲᱦᱟᱣ ᱯᱮ᱾ ᱚᱸᱰᱮ ᱜᱮ ᱩᱱᱤ ᱞᱟᱹᱭ ᱟᱠᱟᱫᱼᱟᱭ ᱡᱮ ᱨᱳᱢᱟᱱ ᱪᱤᱠᱤ ᱛᱮᱫᱚ ᱥᱟᱱᱛᱟᱲᱟᱜ ᱥᱟᱱᱟᱢ ᱞᱮᱠᱟᱱ ᱟᱲᱟᱝ ᱫᱚ ᱵᱟᱝ ᱯᱷᱩᱴᱮᱞᱚᱜᱼᱟ᱾ ᱡᱮᱢᱚᱱ ᱚᱠᱟ ᱚᱠᱟ ᱠᱚ ᱤᱧ ᱞᱟᱹᱭ ᱟᱯᱮ ᱠᱟᱹᱱᱟᱹᱧ, ᱵᱷᱟᱜᱮ ᱞᱮᱠᱟ ᱵᱩᱡᱷᱟᱹᱣ ᱛᱟᱵᱚᱱ ᱯᱮ᱾ ᱛᱟᱹᱯᱩᱜ ᱠᱮᱪᱮᱫ ᱟᱲᱟᱝ ᱪᱤᱠᱤ ᱡᱟᱦᱟᱸ ᱜᱩᱨᱩ ᱜᱚᱢᱠᱮ ᱛᱮᱭᱟᱨ ᱟᱠᱟᱫᱟᱭ, ᱚᱱᱟ ᱫᱚᱠᱚ ᱞᱟᱹᱭᱫᱟ ᱨᱤᱯᱨᱮᱥᱤᱵᱷ ᱥᱟᱣᱩᱱᱰ, ᱡᱮᱢᱚᱱ ᱨᱤᱫ, ᱵᱤᱫ, ᱥᱤᱫ, ᱜᱮᱫ, ᱦᱮᱞᱮᱡ, ᱨᱮᱯᱮᱡ, ᱦᱚᱸᱜᱼᱚ ᱱᱚᱝᱠᱟᱱ ᱡᱟᱦᱟᱸ ᱟᱲᱟᱝ, ᱱᱚᱜᱼᱚ ᱱᱚᱝᱠᱟᱱ ᱟᱹᱲᱟᱹ ᱠᱚᱫᱚ ᱨᱳᱢᱟᱱ ᱛᱮ ᱵᱟᱝ ᱚᱞ ᱥᱚᱫᱚᱨᱚᱜᱼᱟ᱾ ᱚᱱᱠᱟᱜᱮ ᱯᱤ ᱳ ᱵᱳᱰᱤᱝ ᱡᱟᱦᱟᱸ ᱴᱷᱮᱱ ᱮᱠᱫᱚᱢ ᱥᱯᱚᱥᱴᱚ ᱵᱷᱟᱵᱮ ᱞᱟᱹᱭ ᱩᱛᱟᱹᱨ ᱠᱟᱫᱟᱭ, ᱜᱟᱹᱦᱞᱟᱹ ᱟᱲᱟᱝ, ᱡᱟᱦᱟᱸ ᱫᱚᱠᱚ ᱢᱮᱱᱫᱟ ᱥᱮᱱᱴᱨᱟᱞᱟᱭᱤᱡᱰ ᱵᱷᱟᱣᱮᱞ ᱥᱟᱣᱩᱱᱰ, ᱡᱮᱢᱚᱱ ᱦᱤᱞᱟᱹᱣ, ᱠᱤᱞᱟᱹᱣ, ᱫᱤᱞᱟᱹᱭ, ᱠᱟᱹᱲᱟᱹᱭ, ᱦᱚᱸᱜᱼᱚ ᱱᱚᱝᱠᱟᱱ ᱠᱟᱛᱷᱟ ᱠᱚ ᱵᱟᱝ ᱚᱞ ᱯᱩᱥᱴᱟᱹᱜᱼᱟ ᱨᱳᱢᱟᱱ ᱛᱮ᱾ ᱟᱫᱚ ᱱᱚᱣᱟ ᱠᱚ ᱟᱯᱮ ᱪᱚᱨᱪᱟᱭ ᱛᱟᱵᱚᱱ ᱯᱮ, ᱮᱸᱰᱮᱠᱷᱟᱱ ᱜᱮᱯᱮ ᱵᱩᱡᱷᱟᱹᱣᱟ ᱯᱤ ᱳ ᱵᱳᱰᱤᱝ ᱪᱮᱫ ᱮ ᱞᱟᱹᱭ ᱞᱟᱜᱼᱟ᱾ ᱥᱟᱦᱮᱵᱽ ᱠᱚᱫᱚ ᱵᱟᱠᱚ ᱵᱟᱲᱟᱭ ᱛᱟᱦᱮᱸᱫ ᱦᱚᱛᱮᱡ ᱛᱮ 1846 ᱥᱟᱞ ᱨᱮ ᱡᱟᱦᱟᱸ ᱯᱮ ᱞᱟᱹᱭᱫᱟ ᱥᱟᱱᱛᱟᱲᱤ ᱪᱚᱨᱪᱟ ᱠᱚ ᱮᱦᱚᱵ ᱞᱮᱫᱟ ᱯᱳᱭᱞᱳ ᱨᱳᱢᱟᱱ ᱛᱮ, ᱟᱫᱚ ᱪᱮᱫ ᱠᱚ ᱪᱤᱠᱟᱹᱭᱟ? ᱚᱱᱟ ᱛᱮᱜᱮ ᱠᱚ ᱮᱦᱚᱵ ᱞᱮᱫᱟ᱾ ᱢᱮᱱᱠᱷᱟᱱ ᱨᱳᱢᱟᱱ ᱪᱤᱠᱤ ᱟᱛᱮ ᱡᱟᱦᱟᱸ ᱯᱮ ᱠᱷᱚᱡᱽ ᱠᱟᱱᱟ ᱵᱚᱭᱦᱟ, ᱟᱯᱮ ᱫᱚ ᱛᱤᱥ ᱦᱚᱸ ᱵᱟᱯᱮ ᱟᱱᱫᱳᱞᱚᱱ ᱟᱠᱟᱫ ᱛᱟᱵᱚᱱᱟ᱾ ᱥᱟᱱᱛᱟᱲ ᱟᱭᱳ ᱟᱲᱟᱝ ᱛᱮ ᱚᱞᱚᱜ ᱠᱚ ᱥᱮᱬᱟ ᱨᱮᱱᱟᱜ ᱫᱟᱣ ᱠᱚ ᱧᱟᱢ ᱢᱟ, ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱥᱮᱞᱮᱫᱚᱜ ᱢᱟ, ᱱᱚᱣᱟ ᱫᱚ ᱨᱳᱢᱟᱱ ᱞᱤᱯᱤ ᱨᱮᱱ ᱟᱯᱮ ᱢᱟᱥᱮ ᱞᱟᱹᱭ ᱯᱮ, ᱠᱚᱲᱟᱢ ᱨᱮ ᱛᱤ ᱮᱢ ᱠᱟᱛᱮ ᱟᱯᱮ ᱯᱮ ᱞᱟᱹᱲᱦᱟᱹᱭ ᱠᱟᱫᱟ? ᱵᱟᱝ ᱯᱮ ᱞᱟᱹᱲᱦᱟᱹᱭ ᱠᱟᱫᱟ᱾ ᱚᱞᱪᱤᱠᱤ ᱜᱩᱨᱩ ᱜᱚᱢᱠᱮ ᱥᱤᱨᱡᱟᱹᱣ ᱛᱟᱭᱚᱢ ᱵᱷᱟᱨᱚᱛ ᱫᱤᱥᱚᱢ ᱨᱮᱱ ᱥᱟᱱᱛᱟᱲ ᱢᱮᱫ ᱵᱩᱥᱟᱹᱲᱟᱫ ᱠᱚᱣᱟ᱾ ᱟᱭᱳ ᱟᱲᱟᱝ ᱛᱮ ᱚᱞᱚᱜ ᱥᱮᱬᱟ ᱞᱟᱹᱜᱤᱫ ᱛᱮ ᱚᱱᱠᱟ ᱠᱚ ᱞᱟᱹᱲᱦᱟᱹᱭ ᱞᱟᱜᱼᱟ᱾ ᱮᱵᱚᱝ Adivasi Socio Educational and Cultural Association ᱛᱮᱭᱟᱨ ᱠᱟᱛᱮ ᱜᱚᱴᱟ ᱵᱷᱟᱨᱚᱛ ᱫᱤᱥᱚᱢ ᱨᱮᱱ ᱥᱟᱱᱛᱟᱲᱮ ᱮᱵᱷᱮᱱ ᱞᱮᱫ ᱠᱚᱣᱟ᱾ ᱚᱱᱟ ᱨᱮᱱᱟᱜ ᱜᱮ ᱢᱤᱫᱴᱟᱝ ᱪᱟᱸᱜᱟ ᱯᱚᱪᱷᱤᱢ ᱵᱟᱝᱞᱟ ᱯᱚᱱᱚᱛ ᱥᱮᱢᱞᱮᱫ, Adivasi Socio Educational Cultural Association West Bengal, ᱱᱩᱭ 22 ᱰᱤᱥᱮᱢᱵᱚᱨ 2003 ᱥᱟᱞ ᱦᱤᱞᱳᱜ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱚᱴᱚᱞ ᱵᱤᱦᱟᱨᱤ ᱵᱟᱡᱽᱯᱮᱭᱤ ᱴᱷᱮᱱ ᱢᱮᱢᱳᱨᱮᱱᱰᱟᱢ ᱮ ᱥᱟᱵᱢᱤᱴ ᱞᱟᱜᱼᱟ᱾ ᱤᱧ ᱚᱱᱟ ᱢᱮᱢᱵᱟᱨ ᱞᱮᱠᱟᱛᱤᱧ ᱛᱟᱦᱮᱸ ᱠᱟᱱᱟ ᱚᱱᱟ ᱰᱮᱞᱤᱜᱮᱴ ᱨᱮ᱾ ᱚᱸᱰᱮ ᱯᱨᱚᱫᱷᱟᱱ ᱢᱚᱱᱛᱨᱤ ᱴᱷᱮᱱ ᱡᱟᱦᱟᱸ ᱞᱮ ᱮᱢ ᱞᱟᱜᱼᱟ ᱫᱟᱹᱵᱤ ᱥᱟᱠᱟᱢ, ᱚᱱᱟᱨᱮ ᱯᱚᱨᱤᱥᱠᱟᱨ ᱞᱮ ᱚᱞ ᱟᱠᱟᱫᱟ ᱡᱮ ᱥᱟᱱᱛᱟᱲᱤ ᱫᱚ ᱚᱞᱪᱤᱠᱤ ᱛᱮ ᱚᱞᱚᱜᱚᱜᱼᱟ᱾ ᱵᱟᱲᱟᱭᱟᱯᱮ ᱚᱞᱪᱤᱠᱤ ᱪᱮᱫ ᱠᱟᱱᱟ? ᱚᱱᱟ ᱫᱚ ᱟᱵᱚ ᱥᱟᱱᱛᱟᱲ ᱡᱟᱹᱛᱟᱜ ᱩᱯᱨᱩᱢ ᱠᱟᱱᱟ᱾ ᱦᱟᱸᱥᱫᱟ, ᱦᱮᱢᱵᱨᱚᱢ, ᱢᱩᱨᱢᱩ, ᱱᱚᱝᱠᱟ ᱡᱮᱢᱚᱱ ᱢᱮᱱᱟᱜᱼᱟ, ᱠᱤᱥᱠᱩ, ᱥᱚᱨᱮᱱ, ᱚᱱᱠᱟᱜᱮ ᱥᱟᱱᱛᱟᱲ ᱠᱚᱣᱟᱜ ᱩᱯᱨᱩᱢ ᱫᱚ ᱢᱤᱫᱴᱟᱝ ᱚᱞᱪᱤᱠᱤ ᱦᱚᱸ ᱠᱟᱱᱟ᱾ ᱚᱱᱟ ᱟᱞᱮ ᱤᱱᱟᱹ ᱦᱤᱞᱳᱜ ᱞᱮ ᱵᱟᱲᱟᱭ ᱧᱟᱢ ᱞᱮᱫᱟ᱾ ᱯᱨᱚᱫᱷᱟᱱ ᱢᱚᱱᱛᱨᱤ ᱡᱚᱠᱷᱚᱱ ᱟᱭᱟᱜ ᱞᱳᱠᱥᱚᱵᱷᱟ ᱨᱮᱱᱟᱜ ᱚᱯᱷᱤᱥ ᱨᱮ ᱫᱩᱲᱩᱵ ᱠᱟᱛᱮ ᱜᱮ ᱠᱩᱞᱤ ᱞᱮᱫ ᱞᱮᱭᱟᱭ ᱡᱮ ᱥᱟᱱᱛᱟᱲᱟᱜ ᱡᱟᱦᱟᱱᱟᱜ ᱪᱤᱠᱤ ᱢᱮᱱᱟᱜᱼᱟ ᱥᱮ ᱵᱟᱝ? ᱟᱞᱮ ᱞᱮ ᱞᱟᱹᱭᱫᱟ, "ᱦᱮᱸ ᱜᱚᱢᱠᱮ, ᱢᱮᱱᱟᱜᱼᱟ᱾" ᱚᱱᱟ ᱪᱤᱠᱤ ᱨᱮᱱᱟᱜ ᱧᱩᱛᱩᱢ ᱦᱩᱭᱩᱜ ᱠᱟᱱᱟ ᱚᱞ ᱪᱤᱠᱤ᱾ ᱧᱮᱞ ᱯᱮ, ᱯᱳᱭᱞᱳ ᱨᱮᱜᱮ ᱯᱨᱚᱫᱷᱟᱱ ᱢᱚᱱᱛᱨᱤ ᱵᱟᱲᱟᱭ ᱥᱟᱱᱟ ᱞᱮᱫᱮᱭᱟ ᱥᱟᱱᱛᱟᱲᱟᱜ ᱪᱤᱠᱤ ᱢᱮᱱᱟᱜᱼᱟ ᱥᱮ ᱵᱟᱝ᱾ ᱛᱮᱦᱮᱧ ᱚᱞ ᱪᱤᱠᱤ ᱵᱟᱝ ᱛᱟᱦᱮᱸ ᱞᱮᱱᱠᱷᱟᱱ ᱱᱚᱣᱟ ᱠᱟᱛᱷᱟ ᱵᱟᱞᱮ ᱞᱟᱹᱭ ᱫᱟᱲᱮ ᱠᱮᱭᱟ᱾ ᱛᱟ ᱱᱚᱜᱼᱚ ᱱᱚᱣᱟ ᱱᱟᱜᱟᱢ ᱠᱚᱫᱚ ᱵᱚᱭᱦᱟ ᱵᱟᱯᱮ ᱵᱟᱲᱟᱭ ᱛᱟᱵᱚᱱᱟ᱾ ᱪᱮᱫᱟᱜ ᱫᱚ ᱠᱩᱸᱫᱩᱨᱟᱢ ᱛᱮᱯᱮ ᱴᱷᱮᱞᱟᱜ ᱠᱟᱱᱟ? ᱟᱨ ᱜᱚᱴᱟ ᱫᱷᱟᱹᱨᱛᱤ ᱨᱮᱜᱮ ᱛᱮᱦᱮᱧ ᱚᱞ ᱪᱤᱠᱤ ᱛᱮ ᱥᱟᱱᱛᱟᱲᱤ ᱪᱚᱨᱪᱟᱜ ᱠᱟᱱᱟ᱾ ᱟᱯᱮ ᱯᱮ ᱵᱟᱲᱟᱭᱟ, ᱵᱷᱟᱨᱚᱛ ᱫᱤᱥᱚᱢ ᱨᱮᱱᱟᱜ ᱥᱟᱱᱟᱢ ᱞᱮᱠᱟᱱ ᱵᱤᱱᱤᱰ ᱠᱚ ᱛᱮᱦᱮᱧ ᱚᱞᱚᱜᱚᱜ ᱠᱟᱱᱟ ᱚᱞ ᱪᱤᱠᱤ ᱛᱮ᱾ UPSC ᱨᱮᱱᱟᱜ IAS, IPS, IFS ᱡᱟᱦᱟᱸ ᱵᱤᱱᱤᱰ ᱠᱚ ᱦᱩᱭᱩᱜ ᱠᱟᱱᱟ, ᱚᱱᱠᱟᱜᱮ UGC NET ᱨᱮᱱᱟᱜ ᱵᱤᱱᱤᱰ, ᱚᱱᱟ ᱦᱚᱸ ᱚᱞ ᱪᱤᱠᱤ ᱛᱮᱜᱮ ᱚᱞᱚᱜᱚᱜ ᱠᱟᱱᱟ᱾ ᱟᱨᱦᱚᱸ ᱯᱮ ᱵᱟᱲᱟᱭᱟ, ᱯᱟᱵᱽᱞᱤᱠ ᱥᱟᱨᱵᱷᱤᱥ ᱠᱚᱢᱤᱥᱚᱱ ᱠᱚᱨᱮ, ᱠᱚᱞᱮᱡᱽ ᱠᱚᱨᱮ, ᱵᱤᱥᱥᱚᱵᱤᱫᱽᱫᱟᱞᱚᱭ ᱠᱚᱨᱮ ᱦᱟᱡᱟᱨ ᱦᱟᱡᱟᱨ ᱜᱤᱫᱽᱨᱟᱹ ᱛᱮᱦᱮᱧ ᱚᱞ ᱪᱤᱠᱤ ᱛᱮᱠᱚ ᱚᱞᱮᱫ ᱛᱟᱵᱚᱱᱟ᱾ ᱥᱟᱦᱤᱛᱛᱚ ᱮᱠᱟᱰᱮᱢᱤ ᱦᱚᱸ ᱚᱞᱪᱤᱠᱤ ᱛᱮᱜᱮ ᱚᱞᱟᱜ ᱯᱩᱛᱷᱤ ᱜᱮ ᱥᱤᱨᱯᱟᱹ ᱠᱚᱭ ᱮᱢᱟᱜ ᱠᱟᱱᱟ᱾ ᱟᱨ one language, one script policy ᱛᱮᱜᱮ ᱵᱷᱟᱨᱚᱛ ᱫᱤᱥᱚᱢ ᱨᱮ ᱪᱟᱞᱟᱜ ᱠᱟᱱᱟ᱾ ᱚᱠᱟ ᱯᱟᱹᱨᱥᱤ ᱦᱚᱸ ᱟᱭᱢᱟ ᱜᱚᱴᱟᱝ ᱪᱤᱠᱤ ᱛᱮᱫᱚ ᱵᱟᱝ ᱠᱚ ᱚᱞᱟ, ᱥᱟᱦᱤᱛᱛᱚ ᱮᱠᱟᱰᱮᱢᱤ ᱮᱣᱟᱨᱰ ᱦᱚᱸ ᱵᱟᱭ ᱮᱢᱟᱢᱟ᱾ ᱟᱨ ᱚᱱᱟ ᱫᱚ ᱯᱟᱹᱨᱥᱤ ᱪᱤᱠᱤ ᱛᱮᱜᱮ ᱪᱮᱫᱟᱜ ᱮᱢ ᱮᱴᱮᱫ ᱮᱥᱮᱫ ᱠᱟᱜᱼᱟ? ᱱᱚᱜᱼᱚᱭ ᱡᱮ ᱤᱝᱨᱮᱡᱤ ᱠᱚ ᱪᱚᱨᱪᱟᱭᱮᱫ ᱫᱚ, ᱜᱚᱴᱟ ᱫᱷᱟᱹᱨᱛᱤ ᱛᱚ ᱩᱱᱤ ᱨᱳᱢᱟᱱ ᱪᱤᱠᱤ ᱛᱮᱠᱚ ᱪᱚᱨᱪᱟᱭᱮᱫᱟ᱾ ᱦᱤᱱᱫᱤ ᱠᱚ ᱪᱚᱨᱪᱟᱭᱮᱫ ᱫᱚ, ᱜᱚᱴᱟ ᱫᱷᱟᱹᱨᱛᱤ ᱨᱮᱱ ᱦᱚᱲ ᱡᱟᱦᱟᱸ ᱨᱮᱜᱮ ᱛᱟᱦᱮᱱ, ᱦᱤᱱᱫᱤ ᱚᱠᱠᱷᱚᱨ ᱛᱮᱜᱮ ᱦᱤᱱᱫᱤ ᱫᱚᱭ ᱚᱞᱟ᱾ ᱵᱟᱝᱞᱟ ᱦᱚᱸ ᱚᱱᱠᱟ ᱜᱮ, ᱩᱲᱤᱭᱟᱹ ᱦᱚᱸ ᱚᱱᱠᱟ ᱜᱮ, ᱯᱟᱧᱡᱟᱵᱤ ᱵᱷᱟᱥᱟ ᱠᱚᱦᱚᱸ ᱚᱱᱠᱟ ᱜᱮ, ᱥᱟᱣᱩᱛᱷ ᱤᱱᱰᱤᱭᱟᱱ ᱛᱟᱢᱤᱞ ᱛᱮᱞᱜᱩ ᱠᱚᱦᱚᱸ ᱚᱱᱠᱟ ᱜᱮ᱾ ᱟᱫᱚ ᱱᱚᱣᱟ ᱠᱟᱛᱷᱟ ᱫᱚ ᱪᱮᱫ ᱞᱮᱠᱟ ᱯᱮ ᱞᱟᱹᱭᱮᱫ ᱛᱟᱵᱚᱱᱟ? ᱠᱟᱹᱡ ᱚᱞᱚᱜ ᱵᱟᱲᱟᱭᱟᱱ ᱦᱚᱲ ᱞᱮᱠᱟ ᱨᱚᱲ ᱛᱟᱵᱚᱱ ᱯᱮ᱾ ᱦᱟᱸᱥᱫᱟ, ᱦᱮᱢᱵᱨᱚᱢ, ᱢᱩᱨᱢᱩ, ᱠᱤᱥᱠᱩ, ᱴᱩᱰᱩ, ᱦᱚᱸᱜᱼᱚ ᱱᱚᱝᱠᱟ ᱡᱮᱢᱚᱱ ᱟᱵᱚᱣᱟᱜ ᱩᱯᱨᱩᱢ, ᱚᱞᱪᱤᱠᱤ ᱦᱚᱸ ᱢᱤᱫᱴᱟᱝ ᱩᱯᱨᱩᱢ ᱠᱟᱱ ᱛᱟᱵᱚᱱᱟ᱾ ᱟᱫᱚ ᱱᱚᱜᱼᱚᱭ ᱡᱟᱦᱟᱸ ᱠᱟᱛᱷᱟ ᱠᱚᱧ ᱞᱟᱹᱭ ᱠᱮᱫ ᱛᱟᱵᱚᱱᱟ, ᱚᱱᱟ ᱠᱟᱹᱡ ᱪᱚᱨᱪᱟᱭ ᱛᱟᱵᱚᱱ ᱯᱮ, ᱟᱯᱮ ᱛᱮᱜᱮ ᱯᱮ ᱵᱟᱰᱟᱭ ᱧᱟᱢᱟ᱾ ᱚᱞᱪᱤᱠᱤ ᱫᱚ ᱱᱚᱜᱼᱚ ᱱᱚᱝᱠᱟᱱ ᱢᱤᱫᱴᱟᱝ ᱟᱵᱚᱣᱟᱜ ᱫᱟᱲᱮ ᱠᱟᱱᱟ, ᱡᱟᱦᱟᱸᱛᱮ ᱟᱵᱚ ᱥᱟᱱᱛᱟᱲᱟᱜ ᱢᱟᱹᱱ ᱫᱷᱟᱹᱨᱛᱤ ᱡᱟᱠᱟᱛᱮ ᱥᱟᱵ ᱨᱟᱠᱟᱵ ᱟᱠᱟᱫᱟ᱾ ᱜᱚᱴᱟ ᱫᱷᱟᱹᱨᱛᱤ ᱨᱮᱱ ᱦᱚᱲ ᱛᱮᱦᱮᱧ ᱚᱞᱪᱤᱠᱤ ᱟᱛᱮ ᱠᱚ ᱪᱚᱨᱪᱟᱭᱮᱫ ᱛᱟᱵᱚᱱᱟ᱾ ᱱᱚᱣᱟ ᱠᱟᱹᱡ ᱟᱯᱮ ᱧᱮᱞ ᱛᱟᱵᱚᱱ ᱯᱮ᱾ ᱚᱱᱟᱛᱮ ᱤᱧ ᱫᱩᱧ ᱞᱟᱹᱭᱟ ᱡᱮ ᱚᱞᱪᱤᱠᱤ ᱫᱚ ᱥᱮᱬᱟ ᱦᱩᱭᱩᱜᱼᱟ, ᱵᱟᱝᱠᱷᱟᱱ ᱫᱚᱢ ᱛᱟᱭᱚᱢᱚᱜᱼᱟ᱾ ᱵᱩᱡᱷᱟᱹᱣ ᱠᱮᱫᱟ ᱯᱮ ᱵᱚᱭᱦᱟ? ᱱᱚᱣᱟ ᱜᱮ ᱤᱧᱟᱹᱜ ᱠᱟᱛᱷᱟ᱾ ᱟᱨ ᱱᱚᱝᱠᱟ ᱫᱚ ᱟᱞᱚᱯᱮ ᱢᱮᱱ ᱛᱟᱵᱚᱱᱟ ᱚᱠᱟ ᱥᱩᱫᱽᱫᱷᱚ, ᱚᱠᱟ ᱚᱥᱩᱫᱽᱫᱷᱚ᱾ ᱚᱥᱩᱫᱽᱫᱷᱚ ᱫᱚ ᱚᱱᱟᱜᱮ ᱡᱟᱦᱟᱸ ᱚᱵᱳᱭᱜᱟᱱᱤᱠ, ᱚᱵᱟᱥᱛᱚᱵ᱾ ᱨᱳᱢᱟᱱ ᱨᱮ ᱚᱱᱠᱟᱱ ᱥᱟᱱᱟᱢ ᱞᱮᱠᱟᱱ ᱵᱟᱹᱱᱩᱜ ᱛᱟᱠᱚᱣᱟ ᱪᱤᱠᱤ᱾ ᱠᱟᱨᱚᱱ ᱨᱳᱢᱟᱱ ᱫᱚ ᱟᱨᱡᱚ ᱜᱳᱥᱴᱤ ᱵᱷᱟᱥᱟ ᱞᱟᱹᱜᱤᱫ ᱛᱮ ᱛᱮᱭᱟᱨ ᱟᱠᱟᱱᱟ ᱨᱳᱢᱟᱱ ᱪᱤᱠᱤ ᱫᱚ᱾ ᱟᱨ ᱚᱞᱪᱤᱠᱤ ᱫᱚ ᱥᱤᱨᱡᱟᱹᱣ ᱟᱠᱟᱱᱟ ᱚᱥᱴᱨᱤᱠ ᱯᱟᱹᱨᱥᱤ ᱜᱳᱥᱴᱤ ᱨᱮᱱᱟᱜ ᱯᱟᱹᱨᱥᱤ ᱞᱟᱹᱜᱤᱫ, ᱥᱟᱱᱛᱟᱲᱤ ᱞᱟᱹᱜᱤᱫ᱾ ᱚᱱᱟ ᱠᱟᱹᱡ ᱵᱩᱡᱷᱟᱹᱣ ᱛᱟᱵᱚᱱ ᱯᱮ᱾ ᱚᱱᱟᱛᱮ ᱚᱞᱪᱤᱠᱤ ᱛᱮᱜᱮ ᱥᱟᱱᱛᱟᱲᱤ ᱫᱚ ᱜᱚᱴᱟ ᱫᱤᱥᱚᱢ ᱨᱮ, ᱜᱚᱴᱟ ᱵᱷᱟᱨᱚᱛ ᱫᱤᱥᱚᱢ ᱨᱮ, ᱡᱷᱟᱲᱠᱷᱚᱸᱰ ᱨᱮᱦᱚᱸ ᱚᱱᱟ ᱛᱮᱜᱮ ᱯᱟᱲᱦᱟᱣ ᱫᱚ ᱪᱟᱞᱟᱜᱼᱟ᱾ ᱱᱚᱣᱟ ᱤᱧᱤᱧ ᱞᱟᱹᱭ ᱟᱯᱮ ᱠᱟᱱ ᱛᱟᱵᱚᱱᱟ, ᱱᱚᱣᱟ ᱜᱮ ᱦᱩᱭᱩᱜᱼᱟ, ᱱᱚᱣᱟ ᱜᱮ ᱵᱟᱥᱛᱚᱵ᱾